ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱨᱦᱟᱣ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱤᱥᱟᱹᱭ ᱫᱷᱚᱨᱚᱢ ᱠᱚ ᱢᱟᱱᱟᱣᱮᱫ ᱛᱟᱵᱚᱱ ᱟᱵᱚ ᱥᱟᱱᱛᱟᱞ ᱜᱮ, ᱛᱚ ᱩᱱᱠᱩ ᱜᱮ ᱪᱮᱫ ᱠᱚ ᱢᱮᱢᱮᱱ ᱠᱟᱱᱟ, ᱚᱱᱟ ᱠᱚ ᱱᱤᱭᱮ ᱜᱮᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱯᱳᱭᱞᱳ ᱛᱮ ᱡᱤᱥᱩ ᱢᱮᱛᱟᱢ ᱠᱟᱱᱟ ᱤᱭᱩᱴᱩᱵᱽ ᱪᱮᱱᱮᱞ ᱜᱚᱢᱠᱮ ᱪᱮᱫ ᱠᱤᱱ ᱢᱮᱱ ᱠᱟᱱᱟ, ᱠᱟᱹᱴᱤᱡ ᱵᱚᱱ ᱟᱸᱡᱚᱢ ᱠᱟᱜ ᱞᱮᱜᱮ᱾ ᱟᱢ ᱪᱤᱠᱟᱹᱭᱮᱫ ᱠᱟᱱ ᱱᱚᱣᱟ ᱠᱚᱫᱚ ᱤᱥᱟᱹᱭ ᱦᱚᱲ ᱩᱯᱚᱨ ᱨᱮ ᱦᱟᱱᱟ ᱱᱚᱣᱟ ᱨᱚᱲᱮᱫ ᱠᱟᱱᱛᱮ, ᱵᱟᱝᱢᱟ ᱵᱚᱞᱮ ᱤᱥᱟᱹᱭ ᱦᱚᱲ ᱡᱩᱫᱤ ᱱᱚᱝᱠᱟᱧ ᱢᱮᱛᱟ ᱠᱚ ᱠᱷᱟᱡ, ᱛᱚ ᱥᱟᱹᱨᱤᱜᱮ ᱩᱱᱠᱩ ᱫᱚᱠᱚ ᱨᱟᱸᱜᱟᱣᱟ ᱟᱨ ᱤᱧ ᱩᱯᱚᱨ ᱨᱮ ᱩᱱᱠᱩ ᱫᱚ ᱨᱤᱯᱞᱟᱭ ᱠᱚ ᱟᱹᱜᱩᱭᱟ ᱟᱨ ᱤᱧ ᱫᱚ ᱩᱱᱠᱩ ᱦᱚᱛᱮ ᱛᱮᱜᱮᱧ ᱯᱷᱮᱢᱟᱥᱚᱜᱼᱟ᱾ ᱟᱨ ᱧᱮᱞ ᱠᱚᱛᱟᱢ ᱟᱢᱨᱮᱱ ᱥᱟᱵᱥᱠᱨᱟᱭᱵᱟᱨ ᱛᱤᱱᱟᱹᱜ ᱦᱚᱲ ᱠᱟᱱᱟ ᱠᱚ ᱟᱨ ᱟᱞᱮᱭᱟᱜ ᱤᱥᱟᱹᱭ ᱵᱟᱵᱟ ᱟᱨ ᱤᱥᱟᱹᱭ ᱫᱷᱚᱨᱚᱢ ᱵᱟᱯᱮ ᱨᱚᱲ ᱞᱮᱠᱷᱟᱡ ᱥᱮ ᱤᱥᱟᱹᱭ ᱫᱷᱚᱨᱚᱢ ᱵᱤᱨᱩᱫᱷ ᱨᱮ ᱡᱩᱫᱤ ᱵᱟᱯᱮ ᱨᱚᱲ ᱞᱮᱠᱷᱟᱡ, ᱟᱯᱮᱨᱮᱱ ᱥᱟᱵᱥᱠᱨᱟᱭᱵᱟᱨ, ᱟᱯᱮᱨᱮᱱ ᱧᱮᱧᱮᱞ ᱦᱚᱲ ᱟᱨ ᱟᱯᱮᱨᱮᱱ ᱯᱷᱚᱞᱳᱣᱟᱨ ᱫᱚ ᱚᱠᱟ ᱠᱷᱚᱱ ᱠᱚ ᱦᱤᱡᱩᱜ ᱠᱟᱱᱟ? ᱱᱚᱰᱮ ᱠᱷᱚᱱ ᱠᱚ ᱦᱤᱡᱩᱜ ᱠᱟᱱᱟ, ᱡᱟᱦᱟᱸ ᱫᱚ ᱤᱥᱟᱹᱭ ᱵᱤᱨᱩᱫᱷ ᱨᱮ ᱵᱷᱤᱰᱤᱭᱳᱢ ᱵᱮᱱᱟᱣᱮᱫ ᱠᱟᱱ, ᱚᱱᱟ ᱠᱷᱟᱹᱛᱤᱨ ᱛᱮ᱾ ᱩᱱᱠᱩ ᱦᱚᱲ ᱫᱚ ᱟᱞᱮ ᱦᱚᱛᱮ ᱛᱮᱜᱮ ᱟᱢ ᱫᱚ ᱵᱷᱤᱭᱩᱡᱽ ᱵᱟᱲᱦᱟᱜ ᱠᱟᱱ ᱛᱟᱢᱟ, ᱥᱟᱵᱥᱠᱨᱟᱭᱵᱟᱨ ᱠᱚ ᱵᱟᱲᱦᱟᱜ ᱠᱟᱱᱟ, ᱞᱟᱭᱤᱠ ᱮᱫ ᱠᱟᱱ ᱛᱟᱢᱟ ᱠᱚ, ᱯᱷᱚᱞᱳᱭᱮᱫ ᱢᱮᱭᱟ ᱠᱚ᱾ ᱟᱨ ᱱᱤᱭᱟᱹ ᱠᱚ ᱪᱷᱟᱲᱟ ᱠᱟᱛᱮ ᱟᱨ ᱟᱢᱟᱜ ᱠᱟᱹᱢᱤ ᱫᱚ ᱪᱮᱫ ᱢᱮᱱᱟᱜ ᱛᱟᱢᱟ? ᱪᱮᱫ ᱜᱮ ᱵᱟᱹᱱᱩᱜ ᱛᱟᱢᱟ᱾ ᱢᱟᱥᱮ ᱦᱤᱱᱫᱩ ᱫᱷᱚᱨᱚᱢ ᱨᱮᱱ ᱠᱚ ᱨᱤᱯᱞᱟᱭ ᱠᱚᱢ, ᱩᱱᱠᱩ ᱡᱩᱫᱤ ᱠᱟᱛᱷᱟ ᱠᱚ ᱵᱩᱡᱷᱟᱹᱣ ᱠᱷᱟᱡ ᱟᱨ ᱟᱢᱟᱜ ᱵᱷᱤᱰᱤᱭᱳ ᱧᱮᱞ ᱠᱟᱛᱮ ᱩᱱᱠᱩ ᱠᱚ ᱥᱟᱵᱥᱠᱨᱟᱭᱤᱵ ᱛᱟᱢᱟ, ᱡᱩᱫᱤ ᱢᱟ ᱦᱤᱢᱢᱚᱛ ᱢᱮᱱᱟᱜ ᱛᱟᱢ ᱠᱷᱟᱡ ᱢᱟᱥᱮ ᱩᱱᱠᱩ ᱩᱯᱚᱨ ᱨᱮ ᱨᱤᱯᱞᱟᱭ ᱟᱹᱜᱩ ᱞᱮᱜᱟᱭ ᱢᱮ᱾ ᱟᱨ ᱚᱱᱟ ᱵᱷᱤᱰᱤᱭᱳ ᱧᱮᱞ ᱠᱟᱛᱮ ᱟᱢᱨᱮᱱ ᱦᱚᱲ ᱠᱚ ᱥᱟᱯᱳᱨᱴ ᱢᱟ ᱥᱮ ᱵᱟᱝ, ᱢᱮᱱᱠᱷᱟᱱ ᱤᱧ ᱱᱚᱰᱮᱧ ᱨᱚᱲ ᱫᱟᱲᱮᱭᱟᱜ ᱠᱟᱱᱟ, ᱡᱟᱦᱟᱸ ᱤᱥᱟᱹᱭ ᱦᱚᱲ ᱵᱤᱨᱩᱫᱷ ᱨᱮ ᱡᱩᱫᱤ ᱦᱟᱱᱠᱟ ᱱᱟᱝᱠᱟ ᱯᱮ ᱨᱚᱲᱟ, ᱢᱮᱱᱠᱷᱟᱱ ᱟᱞᱮ ᱦᱚᱛᱮ ᱛᱮᱜᱮ ᱟᱯᱮ ᱫᱚᱯᱮ ᱯᱷᱮᱢᱟᱥᱚᱜ ᱠᱟᱱᱟ, ᱯᱷᱮᱢᱟᱥ, ᱟᱨ ᱵᱟᱝᱠᱷᱟᱡ ᱫᱚ ᱵᱟᱝᱟ, ᱵᱩᱡᱷᱟᱹᱣ? ᱢᱟᱱᱮ ᱩᱱᱟᱹᱜ ᱜᱮᱞᱮ ᱥᱚᱨᱚᱥᱟ, ᱢᱟᱱᱮ ᱟᱞᱮ ᱴᱷᱮᱱ ᱚᱱᱠᱟᱱ ᱯᱟᱣᱟᱨ ᱢᱮᱱᱟᱜᱼᱟ, ᱢᱟᱱᱮ ᱫᱷᱚᱨᱚᱢ ᱵᱤᱨᱩᱫᱷ ᱨᱮ ᱥᱮ ᱤᱥᱟᱹᱭ ᱫᱷᱚᱨᱚᱢ ᱵᱤᱨᱩᱫᱷ ᱨᱮ ᱡᱟᱦᱟᱸᱭ ᱦᱚᱲ ᱠᱚ ᱨᱚᱲ, ᱛᱚᱵᱮ ᱠᱷᱟᱱ ᱟᱞᱮ ᱤᱭᱟᱹ ᱛᱮᱜᱮ ᱟᱯᱮ ᱫᱚᱯᱮ ᱯᱷᱮᱢᱟᱥᱚᱜ ᱠᱟᱱᱟ, ᱟᱨ ᱵᱟᱝᱠᱷᱟᱡ ᱫᱚ ᱵᱟᱝ᱾ ᱪᱤᱞᱤᱭᱟ, ᱴᱷᱤᱠ ᱜᱤᱧ ᱨᱚᱲ ᱫᱟ ᱛᱚ? ᱟᱨ ᱱᱚᱣᱟ ᱠᱷᱟᱹᱛᱤᱨ ᱛᱮᱜᱮ ᱟᱢ ᱫᱚᱢ ᱟᱹᱜᱩ ᱟᱠᱟᱫᱟ ᱦᱟᱸᱜ, ᱤᱧ ᱱᱚᱰᱮ ᱡᱟᱧ ᱵᱩᱡᱷᱟᱹᱣ ᱫᱟᱲᱮᱭᱟᱜ ᱠᱟᱱᱟ᱾ ᱮᱱᱛᱮ ᱟᱞᱮ ᱦᱚᱛᱮ ᱛᱮᱜᱮ ᱟᱢ ᱫᱚ ᱯᱷᱮᱢᱟᱥ ᱮᱢ ᱜᱚᱴᱟᱣ ᱠᱟᱫᱟ, ᱢᱮᱱᱠᱷᱟᱱ ᱵᱟᱢ ᱯᱷᱮᱢᱟᱥ ᱫᱟᱲᱮᱭᱟᱜᱼᱟ᱾ ᱤᱧ ᱫᱚ ᱱᱚᱰᱮ ᱞᱟᱦᱟ ᱨᱮᱜᱮᱧ ᱞᱟᱹᱭᱟᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱡᱩᱫᱤ ᱟᱞᱮ ᱦᱚᱛᱮ ᱛᱮᱢ ᱯᱷᱮᱢᱟᱥᱚᱜᱼᱟ, ᱛᱚᱵᱮ ᱠᱷᱟᱱ ᱟᱞᱮ ᱫᱚ ᱵᱟᱞᱮ ᱯᱷᱮᱢᱟᱥ ᱦᱚᱪᱚᱣᱟᱢᱟ, ᱪᱮᱫᱟᱜ ᱡᱮ ᱟᱞᱮ ᱚᱱᱟ ᱨᱮ ᱨᱤᱯᱞᱟᱭ ᱞᱮ ᱮᱢᱟ ᱜᱮᱭᱟ, ᱵᱩᱡᱷᱟᱹᱣ? ᱥᱟᱶᱛᱮ ᱜᱟᱣᱵᱚᱭ 2 ᱜᱚᱢᱠᱮ ᱪᱮᱫ ᱠᱤᱱ ᱢᱮᱢᱮᱱ ᱠᱟᱱᱟ, ᱚᱱᱟ ᱵᱚᱱ ᱟᱸᱡᱚᱢ ᱠᱟᱜ ᱞᱮᱜᱮ᱾ ᱵᱷᱟᱞᱚᱜ ᱥᱮᱛᱟᱧ ᱟᱹᱜᱩ ᱠᱮᱫᱮ ᱛᱟᱵᱚᱱᱟ᱾ ᱟᱨ ᱱᱩᱭ ᱞᱮᱠᱟ ᱟᱭᱢᱟ ᱰᱷᱮᱨ ᱵᱷᱟᱞᱚᱜ ᱥᱮᱛᱟ ᱢᱮᱱᱟᱜ ᱠᱚᱣᱟ, ᱩᱱᱠᱩ ᱫᱚ ᱟᱹᱰᱤ ᱵᱷᱟᱞᱚᱜ ᱥᱮᱛᱟ᱾ ᱩᱱᱠᱩ ᱫᱚᱠᱚ ᱵᱷᱟᱞᱚᱜ ᱜᱮᱭᱟ, ᱟᱨ ᱵᱷᱟᱞᱚᱜ ᱫᱚ ᱩᱱᱠᱩ ᱫᱚ ᱵᱟᱠᱚ ᱵᱷᱟᱞᱚᱜᱼᱟ᱾ ᱩᱱᱠᱩ ᱫᱚ ᱦᱚᱲ ᱥᱟᱢᱱᱮ ᱨᱮᱠᱚ ᱵᱷᱟᱞᱚᱜ ᱠᱟᱱᱟ, ᱢᱟᱱᱮ ᱟᱠᱚᱣᱟᱜ ᱤᱭᱩᱴᱩᱵᱽ ᱪᱮᱱᱮᱞ ᱨᱮ ᱯᱚᱭᱥᱟ ᱠᱟᱢᱟᱣ ᱞᱟᱹᱜᱤᱫ᱾ ᱥᱤᱫᱷᱟᱹ ᱥᱤᱫᱷᱤ ᱳᱯᱮᱱ ᱪᱮᱞᱮᱧᱡᱽ᱾ ᱵᱷᱟᱞᱚᱜ ᱥᱮᱛᱟ ᱠᱟᱱᱟ ᱠᱚ ᱩᱱᱠᱩ ᱫᱚ᱾ ᱟᱯᱮ ᱡᱟᱦᱟᱸᱴᱟᱜ ᱤᱭᱩᱴᱩᱵᱽ ᱪᱮᱱᱮᱞ ᱜᱮ ᱟᱵᱚ ᱥᱟᱱᱛᱟᱞ ᱦᱚᱲᱟᱜ ᱧᱮᱞ ᱯᱮ, ᱩᱱᱠᱩᱣᱟᱜ ᱪᱮᱱᱮᱞ ᱵᱤᱱᱟᱹ ᱤᱥᱟᱹᱭ ᱫᱷᱚᱨᱚᱢ ᱢᱮᱥᱟᱞ ᱛᱮ ᱵᱟᱝ ᱪᱟᱞᱟᱜ ᱛᱟᱠᱚᱣᱟ, ᱵᱟᱝ ᱪᱟᱞᱟᱜ ᱛᱟᱠᱚᱣᱟ᱾ ᱡᱟᱦᱟᱸᱭᱱᱟᱜ ᱤᱭᱩᱴᱩᱵᱽ ᱪᱮᱱᱮᱞ ᱜᱮ ᱱᱤᱛ ᱫᱷᱟᱹᱵᱤᱡ ᱞᱟᱹᱴᱩ ᱠᱟᱱ ᱛᱟᱠᱚᱣᱟ, ᱤᱥᱟᱹᱭ, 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 ᱤᱥᱟᱹᱭ ᱛᱮᱜᱮ ᱞᱟᱹᱴᱩ ᱠᱟᱱ ᱛᱟᱠᱚᱣᱟ᱾ ᱯᱟᱥᱮᱡ ᱟᱥᱤᱨᱵᱟᱫᱽ ᱠᱚ ᱧᱟᱢ ᱠᱮᱜᱼᱟ ᱢᱮᱱᱛᱮ ᱩᱱᱠᱩᱣᱟᱜ ᱪᱮᱱᱮᱞ ᱞᱟᱹᱴᱩᱭᱮᱱᱟ᱾ ᱟᱨ ᱡᱮᱦᱳᱣᱟ ᱥᱟᱞᱚᱢ ᱪᱮᱫ ᱠᱤᱱ ᱢᱮᱱ ᱠᱟᱱᱟ, ᱚᱱᱟ ᱵᱚᱱ ᱟᱸᱡᱚᱢ ᱠᱟᱜ ᱞᱮᱜᱮ᱾ ᱢᱮᱱᱠᱷᱟᱱ ᱩᱱᱤ ᱵᱚᱱ ᱧᱮᱞᱮ ᱠᱟᱱᱟ, ᱢᱚᱪᱟ ᱠᱷᱚᱱ ᱡᱟᱦᱟᱸ ᱩᱰᱩᱠᱚᱜ ᱠᱟᱱ ᱛᱟᱭᱟ, ᱛᱟᱦᱟᱸᱭ ᱨᱚᱲ ᱩᱰᱩᱠᱟ᱾ ᱢᱟᱱᱮ ᱢᱚᱪᱟ ᱠᱷᱚᱱ ᱩᱰᱩᱠ ᱞᱮᱱᱠᱷᱟᱱ ᱜᱮ ᱦᱩᱭᱱᱟ᱾ ᱟᱨ ᱯᱟᱥᱮ ᱩᱱᱤᱭᱟᱜ ᱯᱚᱱᱛᱷᱟ ᱫᱚ ᱱᱚᱣᱟ ᱠᱟᱱᱟ ᱡᱮ ᱤᱧᱟᱹᱜ ᱪᱮᱱᱮᱞ ᱱᱚᱜᱼᱚᱭ ᱫᱚ ᱚᱠᱟ ᱱᱟᱣᱟ ᱜᱮᱛᱤᱧᱟ, ᱵᱟᱥ ᱤᱧᱟᱹᱜ ᱪᱮᱱᱮᱞ ᱨᱮ ᱨᱮᱜᱩᱞᱟᱨ ᱠᱚᱱᱴᱮᱱᱴ ᱦᱤᱡᱩᱜ ᱡᱟᱹᱨᱩᱲᱟ᱾ ᱱᱩᱠᱩ ᱠᱚ ᱢᱮᱱᱫᱟ ᱡᱮ ᱟᱞᱮᱭᱟᱜ ᱵᱷᱤᱰᱤᱭᱳ ᱠᱚ ᱱᱩᱠᱩ ᱠᱚ ᱢᱮᱱᱫᱟ, ᱟᱞᱮ ᱥᱟᱞᱟᱜ ᱠᱚᱱᱴᱨᱳᱵᱷᱟᱨᱥᱤ ᱵᱟᱝᱯᱮ ᱡᱚᱲᱟᱣ ᱞᱮᱱᱠᱷᱟᱱ ᱥᱮ ᱟᱞᱮᱭᱟᱜ ᱤᱥᱟᱹᱭ ᱫᱷᱚᱨᱚᱢ ᱱᱤᱭᱮ ᱡᱩᱫᱤ ᱵᱟᱝᱯᱮ ᱞᱟᱹᱭᱟ, ᱡᱟᱦᱟᱱᱟᱜ ᱠᱚ ᱵᱟᱝᱯᱮ ᱞᱟᱹᱭ ᱞᱮᱠᱷᱟᱱ ᱟᱯᱮᱭᱟᱜ ᱪᱮᱱᱮᱞ ᱦᱚᱸ ᱵᱟᱝ ᱜᱨᱳᱜ ᱛᱟᱯᱮᱭᱟ, ᱟᱯᱮᱭᱟᱜ ᱪᱮᱱᱮᱞ ᱠᱟᱹᱴᱤᱡ ᱜᱮᱛᱟ ᱯᱮᱭᱟ, ᱚᱱᱟ ᱠᱷᱟᱹᱛᱤᱨ ᱜᱮ ᱟᱯᱮ ᱟᱞᱮᱭᱟᱜ ᱫᱷᱚᱨᱚᱢ ᱠᱚᱨᱚᱢ ᱱᱤᱭᱮ ᱦᱟᱱᱟ ᱱᱤᱭᱟᱹ ᱯᱮ ᱢᱮᱱᱫᱟ, ᱚᱱᱟ ᱠᱷᱟᱹᱛᱤᱨ ᱜᱮ ᱡᱟᱛᱮ ᱟᱯᱮᱭᱟᱜ ᱪᱮᱱᱮᱞ ᱜᱨᱳᱜ ᱛᱟᱯᱮ ᱢᱟ᱾ ᱛᱚ ᱛᱤᱱᱟᱹᱜ ᱪᱩᱛᱤᱭᱟᱹ ᱦᱚᱲ ᱠᱟᱱᱟ ᱠᱚ ᱱᱩᱠᱩ, ᱡᱮ ᱤᱥᱟᱹᱭ ᱫᱷᱚᱨᱚᱢ ᱠᱚ ᱢᱟᱱᱟᱣᱮᱫ ᱛᱟᱵᱚᱱ ᱱᱤᱛᱚᱜ ᱟᱵᱚ ᱥᱟᱱᱛᱟᱞ ᱜᱮ, ᱛᱤᱱᱟᱹᱜ ᱵᱚᱠᱟ ᱪᱚᱫᱟ ᱦᱚᱲ ᱠᱟᱱᱟ ᱠᱚ, ᱛᱤᱱᱟᱹᱜ ᱢᱚᱦᱟᱱ ᱠᱚ ᱢᱚᱱᱮᱜ ᱠᱟᱱᱟ᱾ ᱟᱠᱚ ᱱᱤᱡᱮ ᱛᱮᱫᱚ ᱠᱚ ᱢᱚᱱᱮᱜ ᱠᱟᱱᱟ ᱡᱮ ᱵᱤᱨᱟᱴ ᱢᱚᱦᱟᱱ ᱦᱚᱲ ᱟᱞᱮ ᱫᱚ᱾ ᱛᱚ ᱵᱤᱞᱟᱥᱤᱱᱤ ᱫᱤᱫᱤ ᱡᱟᱦᱟᱸᱭ ᱟᱵᱚᱨᱮᱱ ᱢᱮᱢ ᱢᱮᱱᱟᱭ ᱛᱟᱵᱚᱱ, ᱩᱱᱤ ᱛᱚ ᱥᱟᱱᱟᱢ ᱦᱚᱲ ᱛᱮᱠᱚ ᱮᱴᱮᱠ ᱮ ᱠᱟᱱᱟ᱾ ᱛᱚ ᱟᱵᱚ ᱥᱟᱱᱛᱟᱲ ᱠᱚ ᱥᱟᱱᱟᱢ ᱦᱚᱲ ᱜᱮ ᱪᱮᱸᱜᱷᱟᱜ ᱛᱟᱵᱚᱱ ᱯᱮ, ᱡᱟᱦᱟᱸ ᱛᱤᱱᱟᱹᱜ ᱟᱵᱚ ᱤᱭᱩᱴᱩᱵᱟᱨ ᱢᱮᱱᱟᱜ ᱠᱚ ᱛᱟᱵᱚᱱᱟ, ᱟᱵᱚᱨᱮᱱ ᱥᱟᱹᱨᱤ ᱥᱚᱴᱷᱤᱠ ᱥᱟᱱᱛᱟᱲ ᱠᱚ, ᱥᱚᱛᱮ ᱥᱚᱛᱮ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ, ᱛᱚ ᱥᱟᱯᱳᱨᱴ ᱮᱢᱟᱭ ᱯᱮ ᱛᱟᱵᱚᱱ᱾ ᱟᱨ ᱱᱩᱠᱩ ᱡᱟᱦᱟᱸᱭ ᱤᱥᱟᱹᱭ ᱫᱷᱚᱨᱚᱢ ᱠᱚ ᱪᱟᱞᱟᱣ ᱠᱟᱱ ᱛᱟᱵᱚᱱᱟ, ᱟᱵᱚ ᱥᱟᱱᱛᱟᱲ ᱥᱮ ᱥᱟᱱᱛᱟᱞ ᱜᱮ, ᱩᱱᱠᱩ ᱠᱚ ᱠᱤᱪᱷᱩ ᱠᱟᱛᱷᱟᱧ ᱢᱮᱛᱟ ᱠᱚᱣᱟ ᱡᱮ ᱟᱯᱮ, ᱟᱞᱮ ᱛᱚ ᱴᱷᱤᱠ ᱜᱮᱭᱟ, ᱦᱮᱸ, ᱟᱞᱮ ᱫᱚᱞᱮ ᱢᱟᱱᱟᱣ ᱠᱮᱫᱟ ᱡᱮ ᱟᱯᱮᱭᱟᱜ ᱥᱟᱞᱟᱜ ᱠᱚᱱᱴᱨᱳᱵᱷᱟᱨᱥᱤ ᱡᱚᱲᱟᱣ ᱠᱟᱛᱮ ᱜᱮ ᱟᱞᱮᱭᱟᱜ ᱪᱮᱱᱮᱞ ᱜᱨᱳᱜ ᱠᱟᱱᱟ, ᱠᱤᱱᱛᱩ ᱟᱯᱮ ᱛᱤᱱᱟᱹᱜ ᱢᱚᱦᱟᱱ ᱯᱮ ᱠᱟᱹᱢᱤᱭᱮᱫᱟ? ᱟᱯᱮ ᱛᱤᱱᱟᱹᱜ ᱢᱚᱦᱟᱱ ᱯᱮ ᱠᱟᱹᱢᱤᱭᱮᱫᱟ? ᱛᱚ ᱟᱞᱮ ᱡᱟᱦᱟᱱᱟᱜ ᱜᱮᱞᱮ ᱢᱮᱛᱟᱜ ᱯᱮ, ᱠᱤᱱᱛᱩ ᱟᱯᱮ ᱨᱤᱯᱞᱟᱭ ᱵᱷᱤᱰᱤᱭᱳ ᱟᱞᱚᱯᱮ ᱩᱰᱩᱠᱟ, ᱟᱯᱮ ᱦᱚᱸ ᱨᱤᱯᱞᱟᱭ ᱵᱷᱤᱰᱤᱭᱳ ᱟᱞᱚᱯᱮ ᱩᱰᱩᱠᱟ᱾ ᱪᱮᱫᱠᱟ ᱟᱯᱮᱭᱟᱜ ᱪᱮᱱᱮᱞ ᱜᱨᱳᱜ ᱠᱟᱱᱟ ᱞᱮ ᱧᱮᱞᱟ, ᱵᱤᱱᱟᱹ ᱠᱚᱱᱴᱨᱳᱵᱷᱟᱨᱥᱤ ᱡᱚᱲᱟᱣ ᱛᱮ᱾ ᱵᱤᱨᱟᱴ ᱢᱚᱦᱟᱱ ᱯᱮ ᱩᱫᱩᱜᱚᱜ ᱠᱟᱱᱟ ᱵᱟᱝ? ᱵᱚᱠᱟ ᱪᱚᱫᱟ ᱦᱚᱲ ᱠᱟᱱᱟ ᱯᱮ ᱟᱯᱮ, ᱵᱚᱠᱟ ᱪᱚᱫᱟ᱾ ᱵᱚᱦᱚᱜ ᱨᱮ ᱠᱟᱹᱴᱤᱡ ᱵᱩᱫᱽᱫᱷᱤ ᱵᱟᱹᱱᱩᱜ ᱛᱟᱯᱮ, ᱜᱩᱨᱤᱡ ᱛᱮᱯᱮ ᱯᱮᱨᱮᱡ ᱪᱟᱵᱟᱣ ᱠᱟᱱᱟ᱾ ᱛᱚ ᱞᱳᱵᱷ ᱞᱟᱞᱚᱪ ᱛᱮᱯᱮ ᱯᱮᱨᱮᱡ ᱪᱟᱵᱟᱣ ᱠᱟᱱᱟ᱾ ᱴᱟᱠᱟ ᱯᱚᱭᱥᱟ ᱠᱚ ᱮᱢᱟ ᱯᱮ ᱠᱟᱱᱟ, ᱡᱟᱦᱟᱸ ᱥᱮᱫ ᱚᱱᱛᱮ ᱜᱮᱯᱮ ᱠᱷᱮᱞᱟ ᱯᱮᱭᱟ, ᱡᱟᱦᱟᱸ ᱥᱮᱫ ᱠᱚ ᱠᱷᱮᱞᱟ ᱯᱮ ᱠᱟᱱᱟ ᱚᱱᱛᱮ ᱜᱮᱯᱮ ᱪᱟᱞᱟᱜ ᱠᱟᱱᱟ᱾ ᱞᱳᱵᱷᱤ ᱪᱩᱫᱟ ᱦᱚᱲ ᱠᱟᱱᱟ ᱯᱮ ᱡᱚᱛᱚ ᱟᱯᱮ᱾ ᱥᱟᱱᱛᱟᱲ ᱫᱚ ᱵᱟᱝᱯᱮ ᱦᱩᱭ ᱫᱟᱲᱮᱭᱟᱜᱼᱟ ᱟᱯᱮ ᱫᱚ ᱛᱤᱥ ᱨᱮᱦᱚᱸ᱾ ᱥᱟᱱᱛᱟᱞ ᱦᱚᱸ ᱵᱟᱝᱯᱮ ᱦᱩᱭ ᱫᱟᱲᱮᱭᱟᱜᱼᱟ, ᱥᱟᱱᱛᱟᱞ ᱦᱚᱸ ᱵᱟᱝᱯᱮ ᱦᱩᱭ ᱫᱟᱲᱮᱭᱟᱜᱼᱟ, ᱥᱟᱱᱛᱟᱲ ᱦᱚᱸ ᱵᱟᱝᱯᱮ ᱦᱩᱭ ᱫᱟᱲᱮᱭᱟᱜᱼᱟ, ᱟᱨ ᱥᱟᱱᱛᱷᱟᱞ ᱦᱚᱸ ᱵᱟᱝᱯᱮ ᱦᱩᱭ ᱫᱟᱲᱮᱭᱟᱜᱼᱟ᱾ ᱟᱯᱮ ᱫᱚ ᱤᱥᱟᱹᱭ ᱨᱮᱯᱮ ᱪᱟᱞᱟᱣ ᱠᱟᱱᱟ, ᱤᱥᱟᱹᱭ ᱨᱮᱜᱮ ᱛᱟᱦᱮᱸ ᱠᱚᱜ ᱯᱮ ᱟᱯᱮ ᱫᱚ᱾ ᱵᱚᱠᱟ ᱪᱳᱫᱟ ᱞᱮᱠᱟ ᱠᱟᱛᱷᱟ ᱯᱮ ᱨᱚᱲᱟ ᱵᱟᱝ? ᱟᱯᱮᱭᱟᱜ ᱩᱭᱦᱟᱹᱨ ᱜᱮ ᱥᱚᱨᱮᱥ ᱢᱚᱱᱮᱭᱟᱯᱮ ᱟᱯᱮ᱾ ᱵᱤᱨᱟᱴ ᱩᱭᱦᱟᱹᱨ ᱥᱚᱨᱮᱥ ᱜᱮ ᱛᱟᱯᱮ ᱟᱯᱮᱭᱟᱜ, ᱵᱚᱠᱟ ᱪᱳᱫᱟ ᱦᱚᱲ᱾ ᱠᱟᱹᱴᱤᱡ ᱵᱩᱫᱽᱫᱷᱤ ᱦᱚᱸ ᱵᱟᱹᱱᱩᱜ ᱛᱟᱯᱮᱭᱟ ᱵᱚᱦᱚᱜ ᱨᱮ᱾ ᱛᱚ ᱥᱟᱱᱟᱢ ᱠᱤᱪᱷᱩ ᱨᱮᱱᱟᱜ ᱜᱮ ᱢᱤᱫᱴᱮᱱ ᱥᱤᱥᱴᱮᱢ ᱢᱮᱱᱟᱜᱼᱟ ᱥᱮ, ᱦᱮᱸ ᱥᱮ ᱵᱟᱝ? ᱛᱚ ᱵᱤᱨᱟᱴ ᱢᱚᱦᱟᱱ ᱯᱮ ᱢᱚᱱᱮᱭᱟ ᱟᱯᱮ ᱫᱚ, ᱞᱟᱹᱭᱟ ᱯᱮ ᱡᱮ ᱟᱞᱮ ᱪᱷᱟᱲᱟ ᱟᱯᱮᱭᱟᱜ ᱵᱟᱝ ᱜᱟᱱᱚᱜ ᱛᱟᱯᱮᱭᱟ᱾ ᱵᱤᱨᱟᱴ ᱯᱮ ᱢᱚᱦᱟᱱ ᱯᱮ ᱢᱚᱱᱮᱭᱟ ᱟᱯᱮ᱾ ᱥᱟᱱᱛᱟᱲᱟᱜ ᱞᱮᱵᱮᱞ ᱚᱴᱚᱢ ᱠᱟᱛᱮ ᱥᱟᱱᱟᱢ ᱠᱤᱪᱷᱩ ᱯᱮ ᱫᱟᱹᱲ ᱵᱟᱹᱜᱤ ᱟᱠᱟᱫᱟ, ᱱᱤᱛᱚᱜ ᱟᱨ ᱯᱮ ᱟᱞᱮ ᱯᱮ ᱤᱭᱟᱹ ᱞᱮᱭᱟ, ᱵᱷᱤᱲᱠᱟᱹᱣᱮᱫ ᱞᱮᱭᱟ ᱟᱞᱛᱩ ᱯᱷᱟᱞᱛᱩ ᱠᱟᱛᱷᱟ ᱢᱮᱱ ᱠᱟᱛᱮ᱾ ᱵᱚᱠᱟᱪᱚᱫᱟᱜ ᱠᱟᱱᱟ ᱯᱮ᱾ ᱛᱟᱦᱞᱮ ᱢᱟᱛᱠᱚᱢ ᱱᱚᱝᱠᱟᱱᱟᱜ ᱠᱟᱛᱷᱟ ᱠᱚ ᱟᱞᱚᱯᱮ ᱢᱮᱱ ᱵᱟᱲᱟᱭᱟ ᱮᱠᱫᱚᱢ ᱥᱳᱥᱟᱞ ᱢᱤᱰᱤᱭᱟ ᱛᱟᱞᱟᱨᱮ᱾ ᱩᱱᱟᱹᱜ ᱵᱚᱠᱟᱪᱚᱫᱟ ᱫᱚ ᱵᱟᱹᱱᱩᱜ ᱠᱚᱣᱟ᱾ ᱟᱞᱮ ᱡᱟᱦᱟᱸ ᱛᱤᱱᱟᱹᱜ ᱠᱷᱟᱹᱴᱤ ᱥᱟᱱᱛᱟᱲ ᱢᱮᱱᱟᱜ ᱞᱮᱭᱟ ᱵᱟᱝ, ᱟᱞᱮᱭᱟᱜ 1% ᱨᱮᱦᱚᱸ ᱟᱯᱮ ᱵᱟᱝᱯᱮ ᱦᱤᱡᱩᱜᱼᱟ᱾ ᱱᱚᱣᱟ ᱵᱩᱡᱽ ᱯᱮ᱾ ᱱᱤᱛᱚᱜ ᱯᱮ ᱰᱟᱭᱞᱚᱜᱽ ᱯᱮ ᱢᱟᱨᱟᱣ ᱮᱫᱟ, ᱵᱤᱨᱟᱴ ᱵᱚᱞᱪᱟᱞ ᱯᱮ ᱩᱫᱩᱜ ᱮᱫᱟ, ᱠᱤᱱᱛᱩ ᱢᱤᱫ ᱫᱤᱱ ᱦᱤᱞᱳᱜ ᱮᱢᱚᱱ ᱥᱤᱪᱩᱭᱮᱥᱚᱱ ᱦᱤᱡᱩᱜᱼᱟ ᱵᱟᱝ, ᱫᱟᱹᱲ ᱨᱮᱱᱟᱜ ᱦᱚᱨ ᱵᱟᱝ ᱯᱮ ᱧᱟᱢᱟ, ᱦᱩᱲᱩᱝ ᱞᱚᱞᱚ ᱯᱮᱭᱟᱞᱮ, ᱵᱩᱡᱽ ᱠᱮᱫᱟ ᱯᱮ? ᱵᱩᱞᱫᱟᱹ ᱜᱩᱰᱩ ᱪᱮᱫᱠᱟ ᱠᱚ ᱚᱸᱜ ᱠᱚᱣᱟ, ᱧᱮᱞ ᱠᱟᱜ ᱠᱚᱣᱟ ᱯᱮ? ᱵᱩᱞᱫᱟᱹ ᱜᱩᱰᱩ ᱪᱮᱫ ᱞᱮᱠᱟ ᱠᱚ ᱚᱸᱜ ᱠᱚᱣᱟ ᱫᱷᱩᱣᱟᱹ ᱛᱮ, ᱚᱱᱠᱟ ᱡᱷᱚᱛᱚ ᱞᱮ ᱚᱸᱜ ᱡᱟᱣᱨᱟ ᱯᱮᱭᱟ ᱟᱨ ᱦᱩᱲᱩᱝ ᱡᱟᱣᱨᱟ ᱯᱮᱭᱟ ᱡᱷᱚᱛᱚ᱾ ᱚᱱᱟ ᱠᱷᱟᱹᱛᱤᱨ ᱞᱮ ᱢᱮᱛᱟ ᱯᱮᱭᱟ, ᱚᱱᱠᱟ ᱞᱮᱠᱟᱱᱟᱜ ᱠᱟᱛᱷᱟ ᱫᱚ ᱟᱞᱚᱯᱮ ᱢᱮᱱᱟ ᱟᱨ ᱚᱱᱠᱟ ᱞᱮᱠᱟ ᱢᱚᱦᱟᱱ ᱫᱚ ᱟᱞᱚᱯᱮ ᱩᱫᱩᱜᱚᱜᱼᱟ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱟᱦᱚᱞᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱛᱟᱦᱚᱞᱮ ᱥᱟᱱᱟᱢ ᱠᱚᱴᱷᱮᱱ ᱥᱟᱨᱦᱟᱣ ᱜᱚᱰ ᱡᱚᱦᱟᱨ᱾